ᱥᱟᱱᱟᱢ ᱠᱚ ᱞᱟᱥᱟᱲᱦᱮᱫ ᱡᱚᱦᱟᱨ᱾ ᱛᱮᱦᱮᱧ ᱡᱟᱦᱟᱸ ᱱᱚᱣᱟ ᱰᱤᱰᱤ ᱱᱤᱭᱩᱡᱽ ᱵᱚᱱ ᱧᱮᱞᱮᱜᱼᱟ, ᱫᱮᱥ ᱫᱤᱥᱚᱢ ᱱᱤᱭᱩᱡᱽ ᱵᱚᱱ ᱧᱮᱞᱮᱜᱼᱟ, ᱚᱱᱟ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱛᱮᱦᱮᱧ ᱡᱟᱦᱟᱸ ᱵᱚᱱ ᱥᱮᱬᱟᱭ ᱞᱟᱹᱜᱤᱫ, ᱚᱱᱟ ᱫᱚ ᱚᱞ ᱪᱤᱠᱤ᱾ ᱱᱚᱣᱟ ᱞᱟᱦᱟ ᱛᱮᱦᱚᱸ ᱚᱞ ᱪᱤᱠᱤ ᱵᱚᱱ ᱥᱮᱬᱟᱭᱮᱫ ᱛᱟᱦᱮᱱ, ᱚᱱᱟ ᱫᱚ ᱥᱠᱨᱤᱱ ᱨᱮ, ᱱᱚᱣᱟ ᱢᱳᱵᱟᱭᱤᱞ ᱨᱮᱱᱟᱜ ᱥᱠᱨᱤᱱ ᱨᱮᱵᱚᱱ ᱩᱱ ᱫᱚᱵᱚᱱ ᱚᱞᱮᱫ ᱛᱟᱦᱮᱱ᱾ ᱢᱮᱱᱠᱷᱟᱱ ᱛᱮᱦᱮᱧ ᱫᱚ ᱟᱵᱚ ᱱᱚᱣᱟ ᱵᱳᱨᱰ ᱡᱟᱦᱟᱸ ᱢᱮᱱᱟᱜᱼᱟ, ᱱᱚᱣᱟ ᱨᱮ ᱵᱩᱴᱟᱹ ᱵᱩᱴᱟᱹ ᱵᱚᱱ ᱚᱞᱟ᱾ ᱤᱱᱟᱹ ᱦᱤᱞᱳᱜ ᱫᱚ ᱯᱟᱨᱴ 1 ᱨᱮ ᱡᱟᱦᱟᱸ ᱵᱚᱱ ᱧᱮᱞᱮᱫ ᱛᱟᱦᱮᱱ, ᱚᱱᱟ ᱫᱚ ᱥᱠᱨᱤᱱ ᱨᱮᱵᱚᱱ ᱧᱮᱞᱮᱫ ᱛᱟᱦᱮᱱ, ᱚᱱᱟ ᱫᱚ ᱪᱷᱟᱯᱟ ᱠᱚᱨᱟ ᱦᱟᱜ ᱜᱮ ᱚᱞ ᱛᱟᱦᱮᱸ ᱠᱟᱱᱟ᱾ ᱢᱮᱱᱠᱷᱟᱱ ᱛᱮᱦᱮᱧ ᱫᱚ ᱱᱚᱣᱟ ᱨᱮᱵᱚᱱ ᱚᱞᱟ, ᱛᱤ ᱛᱮᱵᱚᱱ ᱚᱞᱟ᱾ ᱟᱨ ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱯᱮᱭᱟ ᱟᱨ ᱡᱟᱦᱟᱸᱭ ᱠᱚ ᱵᱟᱝ ᱯᱮ ᱵᱟᱲᱟᱭᱟ, ᱩᱱᱠᱩ ᱠᱚᱦᱚᱸ ᱱᱚᱣᱟ ᱯᱮ ᱧᱮᱞ ᱛᱟᱵᱚᱱᱟ᱾ ᱟᱨ ᱡᱟᱦᱟᱸ ᱜᱮ ᱢᱮᱱᱟᱜ ᱵᱚᱱᱟ ᱥᱟᱱᱛᱟᱲ, ᱵᱟᱝᱞᱟᱫᱮᱥ ᱨᱮ ᱢᱮᱱᱟᱜ ᱵᱚᱱᱟ, ᱱᱮᱯᱟᱞ ᱨᱮ ᱢᱮᱱᱟᱜ ᱵᱚᱱᱟ, ᱵᱟᱨᱢᱟ ᱠᱚᱨᱮ ᱡᱟᱦᱟᱸ ᱨᱮᱜᱮ ᱢᱮᱱᱟᱜ ᱵᱚᱱᱟ, ᱟᱢᱮᱨᱤᱠᱟ ᱨᱮ ᱡᱟᱦᱟᱸ ᱢᱮᱱᱟᱜ ᱵᱚᱱᱟ, ᱱᱚᱣᱟ ᱵᱷᱟᱨᱚᱛ ᱨᱮᱢᱟ ᱢᱮᱱᱟᱜ ᱵᱚᱱ ᱜᱮᱭᱟ, ᱟᱹᱰᱤ ᱟᱭᱢᱟ ᱱᱚᱰᱮ ᱯᱚᱱᱚᱛ ᱨᱮ ᱢᱮᱱᱟᱜ ᱟᱠᱟᱫ ᱵᱚᱱᱟ, ᱟᱹᱰᱤ ᱥᱟᱸᱜᱮ ᱟᱵᱚ ᱦᱚᱲ ᱢᱮᱱᱟᱜ ᱵᱚᱱᱟ, ᱟᱵᱚ ᱦᱚᱲ ᱡᱟᱦᱟᱸ ᱥᱟᱱᱛᱟᱲ ᱦᱚᱲ ᱢᱮᱱᱟᱜ ᱵᱚᱱᱟ, ᱟᱹᱰᱤ ᱥᱟᱸᱜᱮ ᱜᱮ ᱢᱮᱱᱟᱜ ᱟᱠᱟᱫ ᱵᱚᱱᱟ᱾ ᱩᱱᱠᱩ ᱱᱚᱣᱟ ᱚᱞ ᱪᱤᱠᱤ ᱥᱮᱬᱟᱭ ᱫᱚ ᱟᱹᱰᱤ ᱜᱮ ᱞᱟᱹᱠᱛᱤ ᱢᱮᱱᱟᱜ ᱛᱟᱵᱚᱱᱟ᱾ ᱮᱱᱠᱷᱟᱱ ᱫᱮᱞᱟᱝ ᱮᱱᱠᱷᱟᱱ ᱵᱚᱭᱦᱟ ᱠᱚ ᱢᱤᱥᱤ ᱠᱚ, ᱡᱟᱦᱟᱸ ᱜᱮ ᱯᱟᱹᱴᱷᱩᱣᱟᱹ ᱜᱤᱫᱽᱨᱟᱹ ᱠᱚ ᱢᱮᱱᱟᱜ ᱟᱠᱟᱫ ᱵᱚᱱᱟ, ᱮᱱᱠᱷᱟᱱ ᱡᱟᱦᱟᱸᱭ ᱠᱚ ᱚᱞ ᱪᱤᱠᱤ ᱵᱟᱝ ᱵᱚᱱ ᱵᱟᱲᱟᱭᱟ, ᱩᱱᱠᱩ ᱠᱚ ᱞᱟᱹᱜᱤᱫ, ᱟᱨ ᱡᱟᱦᱟᱸᱭ ᱠᱚᱵᱚᱱ ᱵᱟᱲᱟᱭ ᱨᱮᱦᱚᱸ ᱚᱠᱟ ᱠᱚᱨᱮ ᱦᱩᱲᱟᱹᱜᱚᱜ ᱠᱟᱱᱟ, ᱵᱟᱝ ᱦᱩᱲᱟᱹᱜᱚᱜ ᱠᱟᱱᱟ, ᱚᱱᱟ ᱠᱚᱵᱚᱱ ᱧᱮᱞ ᱥᱟᱸᱜᱮᱭᱟ, ᱧᱮᱞ ᱥᱟᱶᱦᱟᱭᱟᱵᱚᱱ᱾ ᱢᱟ ᱮᱱᱠᱷᱟᱱ ᱱᱚᱣᱟ ᱚᱞ ᱪᱤᱠᱤ ᱵᱚᱱ ᱥᱮᱬᱟ ᱞᱮᱜᱮ᱾ ᱯᱩᱭᱞᱩ ᱚᱞ ᱪᱤᱠᱤ ᱵᱚᱱ ᱥᱮᱬᱟᱭᱟ, ᱚᱱᱟ ᱟᱠᱷᱚᱨ ᱵᱚᱱ ᱥᱮᱬᱟᱭᱟ, ᱚᱱᱟ ᱪᱮᱫ ᱞᱮᱠᱟ ᱵᱚᱱ ᱚᱞᱟ, ᱚᱱᱟ ᱚᱞ ᱪᱤᱠᱤ, ᱚᱱᱟ ᱛᱤ ᱛᱮ ᱪᱮᱫ ᱞᱮᱠᱟ ᱵᱚᱱ ᱚᱞᱟ, ᱚᱱᱟ ᱜᱮᱵᱚᱱ ᱱᱚᱰᱮ ᱵᱚᱱ ᱧᱮᱞᱟ, ᱱᱚᱣᱟ ᱵᱳᱨᱰ ᱨᱮᱵᱚᱱ ᱧᱮᱞᱟ ᱪᱮᱫ ᱞᱮᱠᱟ ᱚᱞᱚᱜᱚᱜᱼᱟ ᱛᱤ ᱛᱮ᱾ ᱯᱩᱭᱞᱩ ᱫᱚ ᱛᱤ ᱛᱮᱭᱟᱜ ᱚᱞ, ᱡᱟᱦᱟᱸ ᱤᱝᱞᱤᱥ ᱛᱮᱦᱚᱸ ᱨᱳᱢᱟᱱ ᱛᱮᱦᱚᱸ ᱡᱟᱦᱟᱸ ᱢᱮᱱᱟᱜᱼᱟ ᱥᱢᱚᱞ ᱞᱮᱴᱟᱨ, ᱟᱨ ᱡᱟᱦᱟᱸ ᱦᱮᱱᱰ ᱨᱟᱭᱴᱤᱝ ᱢᱮᱱᱟᱜᱼᱟ, ᱚᱱᱟ ᱠᱚ ᱢᱮᱱᱟᱜᱼᱟ᱾ ᱢᱮᱱᱠᱷᱟᱱ ᱟᱵᱚ ᱛᱮᱦᱚᱸ ᱢᱮᱱᱟᱜᱼᱟ ᱛᱤ ᱛᱮᱭᱟᱜ ᱩᱥᱟᱹᱨᱟ ᱚᱞ, ᱚᱱᱟ ᱢᱮᱱᱟᱜᱼᱟ᱾ ᱢᱮᱱᱠᱷᱟᱱ ᱩᱥᱟᱹᱨᱟ ᱚᱞ ᱫᱚ ᱛᱟᱭᱚᱢ ᱛᱮᱵᱚᱱ ᱥᱮᱬᱟᱭᱟ᱾ ᱱᱚᱣᱟ ᱛᱤ ᱛᱮᱭᱟᱜ ᱚᱞ ᱡᱟᱦᱟᱸ, ᱚᱱᱟ ᱢᱟᱲᱟᱝ ᱵᱚᱱ ᱥᱮᱬᱟᱭᱟ᱾ ᱮᱱᱠᱷᱟᱱ ᱫᱮᱞᱟ ᱮᱱᱠᱷᱟᱱ ᱚᱱᱟ ᱵᱚᱱ ᱚᱞ ᱞᱮᱜᱮ᱾ ᱞᱟᱦᱟ ᱛᱮᱵᱚᱱ ᱯᱟᱲᱦᱟᱣ ᱟᱠᱟᱫ ᱜᱮᱭᱟ᱾ ᱱᱚᱰᱮ ᱧᱮᱞ ᱛᱟᱵᱚᱱ ᱯᱮ ᱱᱟᱦᱟᱜ, ᱢᱤᱫᱴᱟᱝ ᱢᱤᱫᱴᱟᱝ ᱛᱤᱧ ᱚᱞᱮᱫ ᱛᱟᱵᱚᱱᱟ᱾ ᱚ, ᱱᱚᱣᱟ ᱫᱚ ᱚ ᱠᱟᱱᱟ᱾ ᱚᱛ, ᱚᱛ, ᱱᱚᱜᱼᱚᱭ ᱚᱛ ᱞᱮᱠᱟᱜᱮ ᱱᱚᱣᱟ ᱫᱚ ᱜᱩᱞᱟᱹᱭ ᱜᱮᱭᱟ᱾ ᱚᱛ, ᱚᱜ, ᱚᱜ, ᱱᱚᱜᱼᱚ ᱱᱚᱝᱠᱟᱛᱮ, ᱱᱚᱝᱠᱟᱛᱮ, ᱱᱚᱝᱠᱟᱛᱮ ᱚᱜ, ᱚᱜ᱾ ᱱᱚᱣᱟ ᱫᱚ ᱚᱛ ᱠᱟᱱᱟ, ᱦᱮᱸ? ᱱᱚᱝᱠᱟᱛᱮ ᱜᱩᱞᱟᱹᱭ ᱜᱮ, ᱱᱚᱣᱟ ᱫᱚ ᱜᱩᱞᱟᱹᱭ ᱜᱮ ᱚᱞᱚᱜᱚᱜᱼᱟ ᱚᱛ ᱞᱮᱠᱟ᱾ ᱟᱨ ᱱᱚᱣᱟ ᱫᱚ ᱚ, ᱚᱛ, ᱚᱜ, ᱚᱝ, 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 ᱱᱚᱜᱼᱚ ᱱᱚᱝᱠᱟ ᱱᱚᱝᱠᱟᱛᱮ ᱜᱟᱨ ᱮᱱᱟ ᱚᱝ᱾ ᱛᱤ ᱛᱮᱭᱟᱜ ᱚᱞ ᱱᱚᱣᱟ ᱫᱚ ᱚ, ᱚᱛ, ᱚᱜ, ᱚᱝ, ᱚᱞ᱾ ᱦᱟᱱᱟ ᱫᱷᱟᱣ ᱵᱚᱱ ᱯᱟᱲᱦᱟᱣ ᱟᱠᱟᱫ ᱜᱮᱭᱟ ᱚᱞ, ᱦᱮᱸ ᱥᱮ? ᱦᱟᱱᱟ ᱫᱷᱟᱣ ᱵᱚᱱ ᱯᱟᱲᱦᱟᱣ ᱟᱠᱟᱫ ᱜᱮᱭᱟ ᱚ, ᱚᱛ, ᱚᱜ, ᱚᱝ, ᱚᱞ᱾ ᱱᱚᱣᱟ ᱫᱚ ᱚ, ᱱᱚᱜᱼᱚᱭ ᱚ, ᱚᱛ, ᱚᱜ, ᱚᱝ, ᱚᱞ᱾ ᱚᱛ ᱫᱚ ᱚᱛ ᱞᱮᱠᱟ, ᱚᱜ ᱫᱚ ᱚᱱᱟ ᱜᱩᱰᱤ ᱵᱚᱱ ᱚᱜ ᱠᱚᱫᱚ ᱚᱱᱟ ᱚᱜ, ᱟᱨ ᱚᱝ ᱫᱚ ᱡᱟᱦᱟᱸ ᱵᱚᱱ ᱚᱝᱟ, ᱴᱷᱚᱸᱜᱟ ᱛᱮᱵᱚᱱ ᱚᱝᱟ ᱥᱮ, ᱟᱨ ᱵᱟᱝᱠᱷᱟᱱ ᱡᱟᱦᱟᱱᱟᱜ ᱜᱮᱵᱚᱱ ᱚᱝᱟ, ᱚᱝ, ᱱᱚᱜᱼᱚ ᱱᱚᱝᱠᱟ ᱵᱚᱱ ᱚᱝᱟ ᱥᱮ᱾ ᱟᱨ ᱱᱚᱜᱼᱚᱭ ᱢᱚᱪᱟ ᱡᱮ ᱱᱚᱜᱼᱚᱭ ᱱᱚᱝᱠᱟ ᱜᱚᱡᱟᱜ ᱠᱚᱜᱼᱟ ᱢᱚᱪᱟ, ᱱᱚᱝᱠᱟ ᱚᱝ ᱟᱵᱚᱱ᱾ ᱱᱚᱜᱼᱚᱭ ᱱᱚᱣᱟ, ᱱᱚᱜᱼᱚᱭ ᱡᱮ ᱦᱚᱭ ᱚᱰᱚᱠᱚᱜ ᱠᱟᱱᱟ, ᱱᱚᱜᱼᱚ ᱱᱚᱰᱮ ᱦᱚᱭ ᱚᱰᱚᱠᱚᱜ ᱠᱟᱱᱟ, ᱱᱚᱜᱼᱚᱭ ᱚᱝ, ᱚᱝ ᱨᱮᱱᱟᱜ ᱱᱚᱣᱟ ᱫᱚ ᱦᱚᱭ ᱚᱰᱚᱠᱚᱜ ᱠᱟᱱᱟ, ᱱᱚᱣᱟ ᱫᱚ ᱚᱝ᱾ ᱟᱨ ᱱᱚᱜᱼᱚᱭ ᱚᱞ, ᱚᱞ ᱫᱚ ᱱᱚᱜᱼᱚᱭ ᱡᱮᱵᱚᱱ ᱥᱟᱵᱮᱜᱼᱟ, ᱱᱚᱜᱼᱚᱭ ᱠᱚᱞᱚᱢ ᱱᱚᱱᱚᱞ ᱡᱟᱦᱟᱸ ᱵᱚᱱ ᱥᱟᱵᱮᱜᱼᱟ, ᱱᱚᱣᱟ ᱫᱚ ᱱᱚᱱᱚᱞ ᱠᱟᱱ ᱛᱟᱵᱚᱱᱟ᱾ ᱱᱚᱜᱼᱚ ᱱᱚᱣᱟ ᱫᱚ ᱱᱚᱱᱚᱞ ᱠᱟᱱᱟ, ᱠᱚᱞᱚᱢ ᱡᱟᱦᱟᱸ ᱯᱮᱱ, ᱱᱚᱜᱼᱚ ᱱᱚᱝᱠᱟ ᱵᱚᱱ ᱥᱟᱵᱮᱫ ᱫᱚ, ᱱᱚᱜᱼᱚ ᱱᱟ ᱪᱤᱛᱟᱹᱨ ᱜᱮ, ᱱᱚᱜᱼᱚᱭ ᱚᱞ ᱟᱠᱟᱫ ᱪᱤᱛᱟᱹᱨ ᱞᱮᱠᱟ, ᱱᱚᱜᱼᱚᱭ ᱚᱞ, ᱱᱚᱣᱟ ᱪᱤᱛᱟᱹᱨ ᱛᱮᱜᱮ ᱱᱚᱣᱟ ᱫᱚ ᱚᱞ ᱟᱠᱟᱱᱟ᱾ ᱮᱱᱠᱷᱟᱱ ᱪᱮᱫ ᱵᱚᱱ ᱯᱟᱲᱦᱟᱣ ᱠᱮᱜᱼᱟ? ᱚ, ᱚᱛ, ᱚ, ᱚᱝ, ᱚᱞ᱾ ᱱᱚᱣᱟ ᱵᱚᱱ ᱥᱮᱬᱟ ᱠᱮᱜᱼᱟ ᱜᱤᱫᱽᱨᱟᱹ ᱠᱚ᱾ ᱮᱱᱠᱷᱟᱱ ᱚ, ᱚᱛ, ᱚ, ᱚᱝ, ᱚᱞ᱾ ᱦᱮᱸᱥᱮ? ᱮᱱᱠᱷᱟᱱ ᱫᱮᱵᱽᱱᱟᱜᱽᱨᱤ ᱛᱮ ᱚᱠᱟ ᱞᱮᱠᱟ ᱠᱚ ᱚᱞᱮᱜᱼᱟ, ᱚᱱᱟ ᱠᱟᱹᱴᱤᱡ ᱧᱮᱞ ᱦᱚᱪᱚᱭᱮᱫ ᱯᱮᱭᱟ᱾ ᱟᱹᱰᱤ ᱫᱮᱵᱽᱱᱟᱜᱽᱨᱤ ᱤᱫᱤ ᱠᱟᱛᱮ ᱱᱤᱛᱚᱜ ᱠᱚᱱᱴᱨᱳᱵᱷᱟᱨᱥᱤ ᱢᱮᱱᱟᱜᱼᱟ ᱛᱚ, ᱨᱳᱢᱟᱱ ᱞᱤᱯᱤ, ᱫᱮᱵᱽᱱᱟᱜᱽᱨᱤ ᱞᱤᱯᱤ, ᱚᱱᱟ ᱤᱫᱤ ᱠᱟᱛᱮ ᱡᱟᱹᱥᱛᱤ ᱨᱟᱯᱟᱪᱟᱜ ᱪᱟᱞᱟᱜ ᱠᱟᱱᱟ᱾ ᱚᱠᱚᱭ ᱠᱚᱫᱚ ᱵᱟᱝ ᱠᱚ ᱠᱩᱥᱤᱭᱟᱜ ᱠᱟᱱᱟ ᱟᱵᱚᱣᱟᱜ ᱱᱚᱣᱟ ᱚᱞ ᱪᱤᱠᱤ, ᱨᱳᱢᱟᱱ ᱜᱮ ᱥᱚᱨᱮᱥᱟ᱾ ᱚᱠᱚᱭ ᱠᱚᱫᱚ ᱠᱚ ᱢᱮᱱᱮᱜᱼᱟ ᱚᱞ ᱪᱤᱠᱤ ᱜᱮ ᱥᱚᱨᱮᱥᱟ᱾ ᱚᱞ ᱪᱤᱠᱤ ᱵᱟᱝ ᱥᱮᱬᱟ ᱟᱠᱟᱱ ᱛᱮ ᱱᱚᱣᱟ ᱫᱚ ᱚᱱᱠᱟ ᱵᱚᱱ ᱢᱮᱱᱮᱫ ᱠᱟᱱᱟ᱾ ᱚᱞ ᱪᱤᱠᱤ ᱥᱮᱬᱟ ᱞᱮᱠᱷᱟᱱ ᱱᱚᱣᱟ ᱛᱮ ᱴᱷᱟᱢ ᱴᱷᱟᱢ ᱯᱟᱲᱦᱟᱣ ᱜᱟᱱᱚᱜᱼᱟ᱾ ᱮᱱᱠᱷᱟᱱ ᱱᱚᱜᱼᱚᱭ ᱡᱮ ᱫᱮᱵᱽᱱᱟᱜᱽᱨᱤ ᱛᱮᱜᱮᱧ ᱚᱞᱮᱜᱼᱟ, ᱟᱨ ᱵᱟᱝᱞᱟ ᱪᱤᱠᱤ ᱛᱮᱦᱚᱸ ᱚᱞ ᱜᱟᱱᱚᱜᱼᱟ, ᱢᱮᱱᱠᱷᱟᱱ ᱯᱩᱥᱴᱟᱹ ᱫᱚ ᱚᱠᱟ ᱛᱮᱦᱚᱸ ᱚᱞ ᱫᱚ ᱵᱟᱝ ᱜᱟᱱᱚᱜᱼᱟ ᱚᱞ ᱪᱤᱠᱤ ᱪᱷᱟᱲᱟ ᱫᱚ᱾ ᱟᱵᱚᱣᱟᱜ ᱯᱟᱹᱨᱥᱤ ᱡᱟᱦᱟᱸ ᱥᱟᱱᱛᱟᱲᱤ ᱯᱟᱹᱨᱥᱤ, ᱮᱱᱠᱷᱟᱱ ᱚ, ᱱᱚᱰᱮ ᱚ, ᱱᱚᱜᱼᱚᱭ ᱚ, ᱫᱮᱵᱽᱱᱟᱜᱽᱨᱤ ᱛᱮ ᱚ ᱵᱚᱱ ᱚᱞᱮᱜᱼᱟ ᱛᱚ, ᱱᱚᱣᱟ ᱚ, ᱢᱮᱱᱠᱷᱟᱱ ᱚ ᱫᱚ ᱵᱟᱭ ᱚᱞᱚᱜᱚᱜᱼᱟ᱾ ᱫᱮᱵᱽᱱᱟᱜᱽᱨᱤ ᱛᱮᱫᱚ ᱚ ᱫᱚ ᱵᱟᱝ ᱠᱟᱱᱟ᱾ ᱪᱮᱫ ᱠᱟᱱᱟ? ᱚ᱾ ᱡᱟᱦᱟᱸ ᱵᱚᱱ ᱧᱮᱞᱮᱜᱼᱟ ᱥᱮ, ᱡᱟᱦᱟᱸᱭ ᱠᱚᱵᱚᱱ ᱯᱟᱲᱦᱟᱣ ᱟᱠᱟᱱᱟ, ᱡᱟᱦᱟᱸᱭ ᱠᱚ ᱦᱤᱱᱫᱤ ᱥᱠᱩᱞ ᱨᱮᱠᱚ ᱯᱟᱲᱦᱟᱣ ᱟᱠᱟᱱᱟ, ᱦᱤᱱᱫᱤ ᱥᱠᱩᱞ ᱨᱮ, ᱟᱨ ᱡᱟᱦᱟᱸᱭ ᱢᱟᱪᱮᱫ ᱠᱚ ᱦᱤᱱᱫᱤ ᱢᱟᱪᱮᱫ ᱠᱚ ᱛᱟᱦᱮᱸ ᱠᱟᱱᱟ, ᱡᱟᱦᱟᱸᱭ ᱠᱚ ᱦᱤᱱᱫᱤ ᱢᱟᱪᱮᱫ ᱠᱚ ᱯᱟᱲᱦᱟᱣ ᱟᱠᱟᱫ ᱵᱚᱱᱟ, ᱩᱱᱠᱩ ᱫᱚ ᱯᱩᱥᱴᱟᱹ ᱯᱩᱥᱴᱟᱹ ᱠᱚ ᱟᱲᱟᱝᱟ ᱫᱮᱵᱽᱱᱟᱜᱽᱨᱤ᱾ ᱚᱠᱟ ᱞᱮᱠᱟ? ᱱᱚᱣᱟ ᱫᱚ ᱚ ᱫᱚ ᱵᱟᱠᱚ ᱯᱟᱲᱦᱟᱣᱟ, ᱚ᱾ ᱟᱫᱚ ᱱᱚᱰᱮ ᱡᱮᱢᱚᱱ ᱟᱵᱚ ᱵᱩᱡᱷᱟᱹᱣ ᱞᱟᱹᱜᱤᱫ ᱛᱮ ᱱᱚᱣᱟ ᱠᱚᱫᱚ ᱵᱚᱱ ᱚᱞᱮᱜᱼᱟ᱾ ᱚᱛ, ᱚ, ᱱᱚᱰᱮ ᱠᱚ ᱦᱚᱞᱚᱱᱛᱚᱜ ᱠᱟᱱᱟ ᱚᱜ, ᱚᱝ, ᱚᱝ, ᱚᱞ, ᱚᱞ, ᱱᱚᱜᱼᱚ ᱱᱚᱝᱠᱟ᱾ ᱮᱱᱠᱷᱟᱱ ᱡᱟᱦᱟᱸᱭ ᱵᱟᱭ ᱵᱟᱲᱟᱭᱟ ᱚᱞ ᱪᱤᱠᱤ, ᱡᱟᱦᱟᱸᱭ ᱰᱟᱭᱨᱮᱠᱴ ᱱᱟᱦᱟᱜ ᱥᱮᱬᱟᱭ ᱞᱟᱹᱜᱤᱫ ᱮ ᱟᱡᱛᱮ ᱱᱤᱡᱮ ᱛᱮᱫ ᱛᱮ ᱯᱟᱲᱦᱟᱜ ᱠᱟᱱᱟᱭ ᱱᱟᱦᱟᱜ, ᱢᱚᱱᱮ ᱠᱟᱜ ᱢᱮ, ᱫᱮᱵᱽᱱᱟᱜᱽᱨᱤ ᱛᱮᱦᱚᱸ ᱚᱞ ᱢᱮᱱᱟᱜᱼᱟ ᱟᱨ ᱚᱞ ᱪᱤᱠᱤ ᱛᱮᱦᱚᱸ ᱚᱞ ᱢᱮᱱᱟᱜᱼᱟ᱾ ᱡᱟᱦᱟᱸᱭ ᱫᱮᱵᱽᱱᱟᱜᱽᱨᱤ ᱛᱮ ᱯᱟᱲᱦᱟᱣ ᱤᱫᱤᱭᱮᱫᱼᱟᱭ, ᱱᱚᱣᱟ ᱫᱚ ᱱᱟᱦᱟᱜ ᱵᱟᱭ ᱵᱟᱲᱟᱭᱟ, ᱠᱷᱟᱱ ᱱᱚᱣᱟ ᱠᱚ ᱯᱟᱲᱦᱟᱣ ᱤᱫᱤᱭᱮᱫᱼᱟᱭ, ᱚ ᱚᱛ ᱚ ᱚᱝ ᱚᱞ, ᱚ ᱚᱛ ᱚ ᱚᱝ ᱚᱞ᱾ ᱚ ᱫᱚ ᱩᱱᱤ ᱫᱚ ᱵᱟᱭ ᱯᱟᱲᱦᱟᱣ ᱫᱟᱲᱮᱭᱟᱜ ᱠᱟᱱᱟ, ᱚ ᱯᱟᱲᱦᱟᱣᱮᱫᱼᱟᱭ, ᱚ᱾ ᱠᱷᱟᱱ ᱚᱱᱮ ᱚᱱᱠᱟ ᱯᱟᱲᱦᱟᱣ ᱠᱚ ᱦᱤᱱᱫᱤ ᱛᱮᱫᱚ᱾ ᱮᱱᱠᱷᱟᱱ ᱚᱱᱟᱛᱮ ᱯᱩᱥᱴᱟᱹ ᱫᱚ ᱫᱮᱵᱽᱱᱟᱜᱽᱨᱤ ᱛᱮᱦᱚᱸ ᱵᱟᱝ ᱚᱞᱚᱜᱚᱜᱼᱟ, ᱱᱚᱰᱮᱧ ᱢᱮᱱᱮᱫᱼᱟ᱾ ᱟᱨ ᱡᱟᱦᱟᱸᱭ ᱠᱚᱠᱚ ᱢᱮᱱᱮᱫᱼᱟ ᱫᱮᱵᱽᱱᱟᱜᱽᱨᱤ ᱛᱮᱜᱮ ᱱᱟᱯᱟᱭ ᱚᱞᱚᱜᱚᱜᱼᱟ, ᱵᱟᱝᱟ ᱵᱚᱭᱦᱟ, ᱚᱱᱟ ᱛᱮᱫᱚ ᱵᱟᱭ ᱚᱞᱚᱜᱚᱜᱼᱟ᱾ ᱯᱟᱹᱴᱷᱩᱣᱟᱹ ᱠᱚᱦᱚᱸᱧ ᱟᱯᱮᱧ ᱢᱮᱛᱟ ᱦᱟᱯᱮ ᱠᱟᱱᱟ, ᱫᱮᱵᱽᱱᱟᱜᱽᱨᱤ ᱛᱮᱫᱚ ᱞᱟᱦᱟ ᱡᱚᱠᱷᱚᱱ ᱵᱟᱝ ᱛᱟᱦᱮᱸ ᱠᱟᱱ ᱛᱟᱵᱚᱱᱟ, ᱩᱱᱫᱚ ᱨᱳᱢᱟᱱ ᱛᱮᱦᱚᱸ ᱚᱞᱚᱜᱚᱜ ᱠᱟᱱ ᱛᱟᱦᱮᱸᱫ, ᱵᱟᱝᱞᱟ ᱞᱤᱯᱤ ᱛᱮᱦᱚᱸ ᱚᱞᱚᱜᱚᱜ ᱠᱟᱱ ᱛᱟᱦᱮᱸᱫ, ᱟᱨ ᱱᱚᱣᱟ ᱫᱮᱵᱽᱱᱟᱜᱽᱨᱤ ᱛᱮᱦᱚᱸ ᱚᱞᱚᱜᱚᱜ ᱠᱟᱱ ᱛᱟᱦᱮᱸᱫ᱾ ᱩᱲᱤᱥᱥᱟ ᱨᱮᱱ ᱫᱚ ᱩᱲᱤᱭᱟᱹ ᱛᱮᱦᱚᱸ ᱠᱚ ᱚᱞᱮᱫ ᱛᱟᱦᱮᱸᱫ, ᱟᱨ ᱵᱤᱦᱟᱨ ᱡᱷᱟᱲᱠᱷᱚᱸᱰ ᱨᱮᱱ ᱫᱚ ᱱᱚᱣᱟ ᱛᱮᱜᱮ ᱠᱚ ᱚᱞᱮᱫ ᱛᱟᱦᱮᱸᱫ, ᱱᱚᱣᱟ ᱛᱮᱜᱮ ᱠᱚ ᱪᱟᱨᱪᱟᱭᱮᱫ ᱛᱟᱦᱮᱸᱫ ᱫᱮᱵᱽᱱᱟᱜᱽᱨᱤ ᱛᱮ᱾ ᱟᱨ ᱵᱮᱝᱜᱚᱞ ᱯᱚᱱᱚᱛ ᱨᱮᱱ ᱫᱚ ᱵᱟᱝᱞᱟ ᱛᱮᱠᱚ ᱪᱚᱨᱪᱟᱭᱮᱫ ᱛᱟᱦᱮᱸᱫ᱾ ᱮᱱᱠᱷᱟᱱ ᱱᱚᱣᱟ ᱡᱮ ᱱᱩᱱᱟᱹᱜ ᱞᱤᱯᱤ ᱛᱮ, ᱱᱩᱱᱟᱹᱜ ᱪᱤᱠᱤ ᱛᱮ, ᱱᱩᱱᱟᱹᱜ ᱥᱠᱨᱤᱯᱴ ᱛᱮᱵᱚᱱ ᱪᱚᱨᱪᱟᱭᱮᱫ ᱛᱟᱦᱮᱸᱫ ᱟᱵᱚᱣᱟᱜ ᱯᱟᱹᱨᱥᱤ, ᱮᱱᱠᱷᱟᱱ ᱱᱚᱰᱮᱱᱤᱡ ᱚᱱᱚᱞᱤᱭᱟᱹ ᱦᱟᱜ ᱚᱱᱚᱞ ᱯᱚᱛᱚᱵ ᱠᱚ ᱡᱟᱦᱟᱸ ᱢᱮᱱᱟᱜᱼᱟ, ᱡᱷᱟᱲᱠᱷᱚᱸᱰ ᱥᱮ ᱵᱤᱦᱟᱨ ᱨᱤᱱᱤᱡ ᱫᱚ ᱵᱟᱭ ᱯᱟᱲᱦᱟᱣ ᱫᱟᱲᱮᱭᱟᱜ ᱠᱟᱱᱟ, ᱱᱚᱰᱮ ᱵᱷᱩᱨ ᱜᱮ ᱛᱟᱦᱮᱱ ᱠᱟᱱᱟ᱾ ᱮᱱᱠᱷᱟᱱ ᱩᱲᱤᱥᱥᱟ ᱨᱮᱦᱚᱸ ᱚᱱᱟ ᱵᱟᱭ ᱯᱟᱲᱦᱟᱣ ᱫᱟᱲᱮᱭᱟᱜ ᱠᱟᱱᱟ᱾ ᱩᱲᱤᱥᱥᱟ ᱨᱮ ᱡᱟᱦᱟᱸᱭ ᱩᱲᱤᱭᱟᱹ ᱟᱠᱷᱚᱨ ᱛᱮᱠᱚ ᱚᱞᱮᱜᱼᱟ, ᱱᱚᱰᱮᱱ ᱦᱚᱲ ᱵᱟᱠᱚ ᱯᱟᱲᱦᱟᱣ ᱫᱟᱲᱮᱭᱟᱜ ᱠᱟᱱᱟ᱾ ᱫᱮᱵᱽᱱᱟᱜᱽᱨᱤ ᱛᱮ ᱡᱟᱦᱟᱸᱭ ᱠᱚ ᱚᱞᱮᱜᱼᱟ, ᱩᱲᱤᱥᱥᱟ ᱨᱮᱱ ᱵᱟᱠᱚ ᱯᱟᱲᱦᱟᱣ ᱫᱟᱲᱮᱭᱟᱜ ᱠᱟᱱᱟ, ᱵᱮᱝᱜᱚᱞ ᱨᱮᱱ ᱵᱟᱠᱚ ᱯᱟᱲᱦᱟᱣ ᱫᱟᱲᱮᱭᱟᱜ ᱠᱟᱱᱟ᱾ ᱱᱚᱜᱼᱚ ᱱᱚᱝᱠᱟ ᱟᱱᱟᱴ ᱠᱚ ᱥᱤᱨᱡᱟᱹᱣ ᱟᱠᱟᱱ ᱛᱮ ᱜᱩᱨᱩ ᱜᱚᱢᱠᱮ ᱱᱚᱣᱟᱭ ᱩᱭᱦᱟᱹᱨ ᱠᱮᱜᱼᱟ, ᱱᱚᱝᱠᱟ ᱨᱮᱢᱟ ᱵᱟᱭ ᱜᱟᱱᱚᱜ ᱛᱟᱵᱚᱱᱟ, ᱦᱮᱸ ᱥᱮ? ᱠᱷᱟᱱ ᱚᱱᱟᱛᱮ ᱩᱱᱤ ᱫᱚ ᱚᱞ ᱪᱤᱠᱤ ᱟᱠᱷᱚᱨᱮ ᱚᱰᱚᱠ ᱠᱮᱜᱼᱟ᱾ ᱟᱨ ᱩᱱᱤᱭᱟᱜ, ᱟᱵᱚ ᱡᱩᱫᱤ ᱩᱱᱤᱭᱟᱜ ᱡᱤᱵᱚᱱᱤ ᱵᱚᱱ ᱯᱟᱲᱦᱟᱣᱟ, ᱩᱱᱤᱭᱟᱜ ᱡᱤᱵᱚᱱ ᱪᱩᱨᱤᱛ ᱵᱚᱱ ᱯᱟᱲᱦᱟᱣᱟ, ᱮᱱᱠᱷᱟᱱ ᱪᱮᱫ ᱞᱮᱠᱟᱨᱮ ᱱᱚᱣᱟ ᱟᱠᱷᱚᱨᱮ ᱚᱰᱚᱠ ᱠᱮᱜᱼᱟ? ᱩᱱᱤ ᱫᱚ ᱱᱚᱰᱮ ᱟᱥᱲᱟ ᱨᱮ ᱯᱟᱲᱦᱟᱜ ᱡᱚᱠᱷᱚᱱ, ᱥᱠᱩᱞ ᱨᱮ ᱯᱟᱲᱦᱟᱜ ᱡᱚᱠᱷᱚᱱ ᱩᱱᱤ ᱫᱚ ᱵᱟᱡᱟᱣ ᱟᱫᱮ ᱛᱟᱦᱮᱸᱱ, ᱵᱷᱮᱫᱟᱣ ᱟᱫᱮ ᱛᱟᱦᱮᱸᱱ, ᱟᱞᱮᱭᱟᱜ ᱚᱞ ᱪᱮᱫᱟᱜ ᱵᱟᱹᱱᱩᱜ ᱟᱹᱱᱤᱡ? ᱚᱸᱰᱮ ᱮᱴᱠᱮᱴᱚᱬᱮ ᱵᱩᱡᱷᱟᱹᱣ ᱞᱟᱜᱼᱟᱭ᱾ ᱚᱱᱟ ᱚᱱᱛᱮ ᱫᱚ ᱵᱟᱵᱚᱱ ᱪᱟᱞᱟᱜ ᱠᱟᱱᱟ᱾ ᱱᱤᱛᱚᱜ ᱫᱚ ᱟᱹᱰᱤ ᱢᱟᱨᱟᱝ ᱠᱟᱹᱦᱱᱤ ᱢᱮᱱᱟᱜᱼᱟ, ᱚᱱᱟ ᱠᱚᱫᱚ ᱠᱷᱟᱹᱞᱤ ᱚᱞᱪᱤᱠᱤ ᱟᱵᱚ ᱫᱚᱵᱚᱱ ᱥᱮᱬᱟ ᱞᱮᱜᱮ᱾ ᱮᱱᱠᱷᱟᱱ ᱱᱚᱜᱼᱚ ᱱᱚᱣᱟ ᱫᱚ ᱱᱚᱝᱠᱟ ᱠᱚ ᱯᱟᱲᱦᱟᱣᱟ, ᱮᱱᱠᱷᱟᱱ ᱵᱟᱭ ᱜᱟᱱᱚᱜ ᱛᱟᱵᱚᱱᱟ᱾ ᱫᱮᱵᱽᱱᱟᱜᱽᱨᱤ ᱛᱮᱫᱚ ᱯᱩᱥᱴᱟᱹ ᱯᱩᱥᱴᱟᱹ ᱚᱞ ᱵᱟᱝ ᱜᱟᱱᱚᱜᱼᱟ᱾ ᱱᱚᱣᱟ ᱛᱮᱫᱚ ᱜᱮᱡᱮᱨᱚᱜᱼᱟ ᱟᱵᱚᱣᱟᱜ ᱯᱟᱹᱨᱥᱤ, ᱦᱮᱸ ᱥᱮ? ᱮᱱᱠᱷᱟᱱ ᱚ, ᱚᱛ, ᱚᱜ, ᱚᱝ, ᱚᱞ, ᱤᱱᱟᱹ ᱛᱟᱭᱚᱢ ᱟ, ᱟ, ᱟᱠ, ᱟᱡ, ᱟᱡ, ᱟ, ᱟᱠ, ᱟᱡ, ᱟᱢ, ᱟᱣ, ᱱᱚᱰᱮ ᱟᱣ, ᱟ, ᱟᱠ, ᱟᱠ ᱪᱮᱬᱮ ᱚᱸᱰᱮ ᱠᱷᱚᱱ ᱚᱰᱚᱠ ᱠᱟᱱᱟ᱾ ᱟᱡ, ᱟᱡ ᱢᱟᱱᱮ ᱟᱡ ᱠᱟᱱᱟᱭ, ᱦᱮᱸ ᱥᱮ? ᱟᱡ, ᱱᱚᱜᱼᱚ ᱱᱚᱝᱠᱟᱭᱟᱵᱚᱱ ᱥᱮ, ᱟᱡ, ᱟᱡ ᱠᱟᱱᱟᱭᱟ, ᱞᱟᱹᱭᱟᱵᱚᱱ ᱥᱮ, ᱦᱮᱸ ᱥᱮ? ᱠᱷᱟᱱ ᱟᱢ, ᱟᱢ ᱦᱚᱸ ᱟᱢ, ᱟᱢ, ᱟᱡ, ᱟᱢ, ᱟᱣ, ᱟᱣ, ᱱᱚᱣᱟ ᱢᱚᱪᱟ ᱠᱷᱚᱱ ᱚᱰᱚᱠ ᱮᱱᱟ ᱟᱣ᱾ ᱠᱷᱟᱱ ᱚᱱᱠᱟ ᱠᱟᱛᱮ ᱜᱮ ᱱᱚᱣᱟ ᱠᱚᱫᱚ ᱜᱩᱨᱩ ᱜᱚᱢᱠᱮ ᱡᱚᱛᱚᱭ ᱚᱰᱚᱠ ᱟᱠᱟᱜᱼᱟ᱾ ᱟᱨ ᱡᱟᱦᱟᱸᱭ ᱠᱚᱵᱚᱱ ᱢᱮᱱᱮᱜᱼᱟ, ᱡᱟᱦᱟᱸᱭ ᱠᱚᱠᱚ ᱢᱮᱱᱮᱜᱼᱟ, ᱱᱚᱣᱟ ᱫᱚ ᱟᱱᱥᱟᱭᱮᱱᱴᱤᱯᱷᱤᱠ ᱠᱟᱱᱟ, ᱚᱵᱳᱭᱜᱟᱱᱤᱠ ᱠᱟᱱᱟ, ᱮᱱᱠᱷᱟᱱ ᱚᱱᱟ ᱫᱚ ᱩᱱᱠᱩ ᱫᱚ ᱦᱚᱭᱛᱳ ᱤᱧᱟᱹᱜ ᱩᱭᱦᱟᱹᱨ ᱛᱮᱫᱚ ᱚᱱᱠᱟ ᱫᱚ ᱵᱟᱝ ᱢᱮᱱ ᱞᱟᱹᱠᱛᱤ᱾ ᱱᱚᱣᱟ ᱫᱚ ᱩᱱᱤ ᱟᱹᱰᱤ ᱵᱷᱮᱭᱟᱲ ᱠᱟᱛᱮ ᱚᱞ ᱟᱠᱟᱫ ᱜᱩᱨᱩ ᱜᱚᱢᱠᱮ ᱟᱵᱚᱭᱤᱡ ᱯᱚᱱᱰᱤᱛ ᱨᱚᱜᱷᱩᱱᱟᱛᱷ ᱢᱩᱨᱢᱩ, ᱚᱞ ᱜᱩᱨᱩ ᱡᱟᱦᱟᱸᱭ ᱛᱟᱦᱮᱸ ᱠᱟᱱᱟ, ᱟᱹᱰᱤ ᱵᱷᱮᱭᱟᱲ ᱟᱹᱪᱩᱨ ᱠᱟᱛᱮ ᱜᱮ ᱚᱞ ᱟᱠᱟᱫ ᱟᱭ, ᱥᱟᱫᱷᱟᱣ ᱠᱟᱛᱮ ᱚᱞ ᱟᱠᱟᱫ ᱟᱭ᱾ ᱟᱪᱪᱷᱟ, ᱡᱟᱠ ᱜᱮ, ᱟ, ᱟᱠ, ᱟᱡ, ᱟᱢ, ᱟᱣ, ᱤ, ᱤ, ᱱᱚᱜᱼᱚᱭ ᱤ, ᱤ, ᱤᱥ, ᱤᱥ, ᱤ, ᱤᱥ, ᱤᱦ, ᱤᱦ, ᱤᱧ, ᱤᱨ, ᱤ, ᱤᱥ, ᱤ ᱢᱟᱱᱮ ᱱᱚᱜᱼᱚᱭ ᱤ, ᱤ᱾ ᱤᱥ, ᱤᱥ ᱢᱟᱱᱮ ᱤᱥᱤ ᱱᱟᱦᱮᱞ ᱡᱟᱦᱟᱸ, ᱱᱚᱜᱼᱚ ᱱᱚᱣᱟ ᱫᱚ ᱧᱮᱞ ᱢᱮ, ᱱᱚᱜᱼᱚ ᱱᱚᱣᱟ ᱫᱚ ᱤᱥᱤ, ᱱᱚᱣᱟ ᱱᱟᱦᱮᱞ, ᱱᱚᱣᱟ ᱤᱥᱤ, ᱱᱚᱣᱟ ᱱᱟᱦᱮᱞ, ᱱᱚᱜᱼᱚᱭ ᱱᱚᱛᱮ ᱠᱟᱬᱵᱟ, ᱤᱥ, ᱤᱦ, ᱤᱦ, ᱪᱮᱫ ᱞᱮᱠᱟ ᱱᱚᱝᱠᱟ ᱤᱦ, ᱤᱦ, ᱚᱱᱠᱟ ᱜᱚᱫᱚᱜ ᱟᱵᱚᱱ, ᱤᱥ, ᱱᱚᱜᱼᱚ ᱱᱚᱝᱠᱟ ᱟᱵᱚᱱ ᱥᱮ, ᱤᱦ, ᱚᱱᱟ ᱠᱷᱚᱱ ᱜᱮ ᱱᱚᱣᱟ ᱤᱦ ᱵᱮᱱᱟᱣ ᱟᱠᱟᱱᱟ᱾ ᱤᱧ, ᱤᱧ ᱫᱚ ᱱᱚᱜᱼᱚᱭ ᱤᱧ, ᱤᱧ ᱠᱟᱹᱱᱟᱹᱧ᱾ ᱱᱚᱰᱮ ᱱᱚᱝᱠᱟ ᱛᱤ ᱱᱚᱝᱠᱟ ᱟᱠᱟᱱ ᱫᱚ ᱤᱧ, ᱦᱮᱸᱥᱮ? ᱚᱱᱟᱜᱮ ᱤᱨ, ᱤᱨ ᱢᱟ ᱡᱚᱛᱚ ᱜᱮᱵᱚᱱ ᱵᱟᱲᱟᱭᱮᱜᱼᱟ᱾ ᱱᱚᱣᱟ ᱫᱚ ᱫᱟᱛᱨᱚᱢ ᱠᱟᱱᱟ, ᱱᱚᱜᱼᱚ ᱱᱚᱝᱠᱟ ᱫᱚ ᱫᱟᱛᱨᱚᱢ ᱪᱟᱞᱟᱣᱱᱟ, ᱫᱟᱛᱨᱚᱢ, ᱟᱨ ᱱᱚᱣᱟ ᱫᱚ ᱦᱩᱲᱩ ᱜᱟᱹᱪᱷᱤ᱾ ᱱᱚᱜᱼᱚ ᱱᱚᱰᱮ ᱱᱚᱣᱟ ᱥᱟᱵ ᱠᱟᱛᱮ ᱤᱨᱮᱜᱼᱟᱭ, ᱚᱱᱟ ᱚᱸᱰᱮ ᱠᱷᱚᱱ ᱜᱮ ᱤᱨ ᱟᱠᱟᱱᱟ᱾ ᱮᱱᱠᱷᱟᱱ ᱪᱮᱫ ᱞᱮᱠᱟᱨᱮ ᱚᱵᱳᱭᱜᱟᱱᱤᱠ ᱫᱚ ᱠᱟᱱᱟ? ᱚᱵᱳᱭᱜᱟᱱᱤᱠ ᱫᱚ ᱵᱟᱝ ᱠᱟᱱᱟ, ᱱᱚᱣᱟ ᱫᱚ ᱟᱡᱟᱜ ᱵᱷᱮᱭᱟᱬ ᱠᱟᱛᱮ ᱚᱰᱚᱠ ᱟᱠᱟᱫᱼᱟᱭ᱾ ᱪᱮᱫ ᱞᱮᱠᱟᱨᱮ ᱱᱚᱣᱟ ᱚᱞ ᱦᱩᱭᱩᱜᱼᱟ? ᱦᱮᱸ ᱪᱮ? ᱮᱱᱠᱷᱟᱱ ᱤ, ᱤᱥ, ᱤᱦ, ᱤᱧ, ᱤᱨ᱾ ᱚᱱᱟ ᱯᱟᱲᱦᱟᱣ ᱠᱚ ᱵᱮᱥ ᱴᱷᱤᱠ ᱟᱸᱡᱚᱢ ᱛᱟᱵᱚᱱ ᱯᱮ᱾ ᱤ, ᱤᱥ, ᱤᱦ, ᱤᱧ, ᱤᱨ᱾ ᱤᱱᱟᱹ ᱛᱟᱭᱚᱢ ᱩ, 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 ᱩᱪ᱾ ᱩᱪ᱾ ᱱᱚᱣᱟ ᱩ, ᱩᱪ, ᱩᱪ ᱫᱚ ᱩᱪ ᱩᱪᱩ ᱟᱠᱟᱱ ᱫᱚ, ᱡᱟᱦᱟᱸ ᱫᱩᱲᱩᱵ ᱠᱚᱜᱼᱟ ᱵᱚᱱ ᱩᱪ ᱩᱪᱩ ᱱᱚᱝᱠᱟ, ᱡᱟᱦᱟᱸ ᱜᱮ ᱵᱩᱱᱩᱢ ᱠᱚ ᱩᱪ ᱩᱪᱩ ᱠᱚᱜᱼᱟ ᱥᱮ, ᱚᱱᱮ ᱚᱱᱟ ᱩᱪ, ᱩᱪ, ᱚᱱᱟ ᱩᱪ ᱩᱪᱩ ᱠᱷᱚᱱ ᱜᱮ ᱩᱪ ᱟᱠᱟᱱᱟ᱾ ᱩ, ᱩᱪ, ᱩᱫ᱾ ᱩᱫ ᱢᱟᱵᱚᱱ ᱴᱷᱤᱠᱟᱹᱭᱮᱫ ᱜᱮᱭᱟ, ᱩᱫ ᱢᱟᱵᱚᱱ ᱴᱷᱤᱠᱟᱹᱭᱮᱫ ᱜᱮᱭᱟ, ᱩᱫ, ᱩᱫ ᱵᱚᱱ ᱧᱮᱞ ᱟᱠᱟᱫ ᱜᱮᱭᱟ ᱥᱮ, ᱢᱟᱥᱨᱩᱢ ᱡᱟᱦᱟᱸ ᱠᱚ ᱞᱟᱹᱭᱮᱜᱼᱟ᱾ ᱩ, ᱩᱪ, ᱩᱫ, ᱩᱬ, ᱩᱬ᱾ ᱱᱚᱜᱼᱚᱭ ᱩᱬ, ᱩᱬ᱾ ᱠᱷᱟᱱ ᱩᱬ ᱫᱚ ᱚᱠᱟ ᱠᱷᱚᱱ ᱚᱰᱚᱠ ᱮᱱᱟ? ᱩᱬ, ᱩᱬ ᱫᱚ ᱚᱱᱮ ᱩᱬ, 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 ᱩᱱᱠᱩ ᱧᱮᱞᱮ ᱫᱩᱢᱩᱨ ᱡᱟᱦᱟᱸ ᱠᱚ ᱩᱰᱟᱹᱜᱼᱟ ᱥᱮ, ᱚᱱᱟ ᱟᱸᱡᱚᱢᱚᱜᱼᱟ ᱩᱬ, ᱩᱬ, ᱩᱬ᱾ ᱟᱨ ᱩᱬ, ᱚᱱᱟ ᱧᱮᱞᱮ ᱫᱩᱢᱩᱨ ᱪᱷᱟᱛᱟ, ᱚᱸᱰᱮ ᱠᱷᱚᱱ ᱜᱮ ᱱᱚᱣᱟ ᱫᱚ ᱵᱮᱱᱟᱣ ᱟᱠᱟᱱᱟ᱾ ᱢᱟᱱᱮ ᱟᱡ ᱮ ᱩᱭᱦᱟᱹᱨ ᱟᱠᱟᱫᱼᱟ ᱚᱠᱟ ᱞᱮᱠᱟ ᱠᱟᱛᱮ ᱱᱚᱣᱟ ᱥᱟᱡᱟᱣ ᱦᱩᱭᱩᱜᱼᱟ᱾ ᱩ, ᱩᱪ, ᱩᱫ, ᱩᱬ, ᱩᱭ᱾ ᱩᱭ᱾ ᱩ, ᱩᱪ, ᱩᱫ, ᱩᱬ, ᱩᱭ᱾ ᱦᱮᱸ ᱥᱮ? ᱩᱭ᱾ ᱤᱱᱟᱹ ᱛᱟᱭᱚᱢ ᱮ᱾ ᱤᱱᱟᱹ ᱛᱟᱭᱚᱢ ᱮ᱾ ᱮ, ᱮᱯ, ᱮᱯ, ᱮᱰ, ᱮᱰ, ᱮᱱ, ᱮᱲ᱾ ᱮ, ᱮᱯ, ᱮᱰ, ᱮᱱ, ᱮᱲ᱾ ᱮ, ᱮᱯ, ᱮᱰ, ᱮᱱ, ᱮᱲ᱾ ᱤᱱᱟᱹ ᱛᱟᱭᱚᱢ ᱚᱱᱟ ᱮᱱ ᱫᱚ, ᱦᱩᱲᱩ ᱵᱚᱱ ᱮᱱ ᱫᱚ, ᱚᱱᱟ ᱠᱷᱚᱱ ᱜᱮ ᱮᱱ ᱟᱠᱟᱱᱟ ᱱᱟᱜ᱾ ᱮᱰ ᱫᱚ ᱮᱰ, ᱮᱰᱮ ᱠᱚᱜᱼᱟ ᱵᱚᱱ ᱱᱚᱝᱠᱟ ᱠᱟᱛᱮ, ᱚᱸᱰᱮ ᱠᱷᱚᱱ ᱜᱮ ᱮᱰ ᱫᱚ ᱵᱮᱱᱟᱣ ᱟᱠᱟᱱᱟ᱾ ᱟᱪᱪᱷᱟ, ᱚᱱᱠᱟ ᱠᱟᱛᱮ ᱜᱮ ᱡᱚᱛᱚ ᱵᱮᱱᱟᱣ ᱟᱠᱟᱱᱟ, ᱢᱤᱫᱴᱟᱝ ᱢᱤᱫᱴᱟᱝ ᱤᱭᱟᱹ ᱩᱭᱦᱟᱹᱨ ᱠᱟᱛᱮ ᱩᱱᱤ ᱫᱚᱭ ᱵᱮᱱᱟᱣ ᱟᱠᱟᱫᱼᱟ᱾ ᱳ, ᱤᱱᱟᱹ ᱛᱟᱭᱚᱢ ᱳ᱾ ᱳ, ᱱᱚᱛᱮ ᱪᱮᱛᱟᱱ ᱥᱮᱫ ᱨᱤᱧ ᱚᱞᱮᱫ ᱛᱟᱵᱚᱱᱟ ᱳ᱾ ᱳ, ᱳ, ᱳᱴ, ᱳᱴ, ᱳ, ᱳ᱾ ᱱᱚᱣᱟ ᱫᱚ ᱩᱵ ᱨᱮᱱᱟᱜ ᱚᱱᱟ ᱥᱩᱫ ᱠᱷᱚᱱ ᱱᱚᱰᱮ ᱚᱱᱟ ᱫᱚ ᱵᱮᱱᱟᱣ ᱟᱠᱟᱫᱼᱟ᱾ ᱚᱱᱟ ᱳᱴ ᱦᱚᱸ ᱳᱴ ᱚᱴᱚ ᱠᱚᱜᱼᱟ ᱵᱚᱱ, ᱚᱸᱰᱮ ᱠᱷᱚᱱ ᱜᱮ ᱱᱚᱣᱟ ᱵᱮᱱᱟᱣ ᱟᱠᱟᱱᱟ᱾ ᱳ, ᱳᱴ, ᱳ, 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 ᱳᱦ, ᱳᱦ᱾ ᱠᱟᱱ ᱱᱚᱰᱮ ᱫᱚ ᱴᱩᱰᱟᱹᱜ ᱢᱤᱫᱴᱟᱝ ᱢᱮᱱᱟᱜᱼᱟ, ᱮᱱᱠᱷᱟᱱ ᱚ, ᱱᱚᱣᱟ ᱫᱚ ᱚ ᱠᱚ ᱯᱟᱲᱦᱟᱣᱟ᱾ ᱚ, ᱚᱴ, ᱚᱯ, ᱚ, ᱚᱦ᱾ ᱢᱟᱱᱮ ᱢᱤᱫ ᱨᱟᱦᱟ ᱛᱮᱜᱮ ᱪᱟᱞᱟᱜᱼᱟ ᱚᱱᱛᱮ, ᱡᱟᱦᱟᱸ ᱜᱮ ᱢᱤᱫ ᱨᱟᱦᱟ ᱛᱮᱜᱮ ᱪᱟᱞᱟᱜ ᱠᱟᱱᱟ᱾ ᱡᱮᱢᱚᱱ ᱚ, ᱚᱛ, ᱚ, ᱚᱝ, ᱚᱞ, ᱟ, ᱟᱠ, ᱟᱡ, ᱟᱢ, ᱟᱣ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱰ, ᱮᱱ, ᱮᱲ, ᱳ, ᱳᱴ, ᱚᱵ, ᱚᱵ, ᱚᱦ᱾ ᱦᱮᱸᱥᱮ? ᱠᱷᱟᱱ ᱱᱚᱣᱟ ᱵᱚᱱ ᱥᱮᱬᱟ ᱠᱮᱜᱼᱟ᱾ ᱱᱚᱣᱟ ᱱᱟᱦᱟᱜ ᱧᱮᱞ ᱯᱮ, ᱵᱮᱥ ᱴᱷᱤᱠ ᱯᱟᱲᱦᱟᱣ ᱯᱮ᱾ ᱱᱚᱝᱠᱟ ᱠᱚ ᱯᱟᱲᱦᱟᱣᱟ᱾ ᱚᱞ ᱪᱤᱠᱤ ᱱᱚᱝᱠᱟ ᱠᱚ ᱯᱟᱲᱦᱟᱣᱟ᱾ ᱟᱨ ᱱᱚᱣᱟ ᱚᱞ ᱪᱤᱠᱤ ᱫᱚ 1925 ᱨᱮ ᱜᱩᱨᱩ ᱜᱚᱢᱠᱮ ᱫᱚ ᱚᱞᱮ ᱮᱦᱚᱵ ᱞᱟᱜᱼᱟ᱾ 1925, ᱢᱟᱱᱮ 1925 ᱥᱟᱞ ᱨᱮ, 1925 ᱥᱟᱞᱮ ᱨᱮ ᱱᱚᱣᱟ ᱫᱚᱭ ᱮᱦᱚᱵ ᱞᱟᱜᱼᱟ ᱚᱞ ᱫᱚ᱾ ᱟᱨ ᱱᱤᱛᱚᱜ ᱛᱟᱵᱚᱱ ᱥᱮᱴᱮᱨᱚᱜ ᱠᱟᱱᱟ 2025, 2025᱾ ᱮᱱᱠᱷᱟᱱ 100 ᱥᱮᱨᱢᱟ ᱛᱮᱦᱚᱸ ᱡᱩᱫᱤ ᱟᱵᱚ ᱥᱟᱱᱛᱟᱲ ᱠᱚ ᱵᱟᱵᱚᱱ ᱥᱮᱬᱟ ᱫᱟᱲᱮᱭᱟᱜᱼᱟ, ᱮᱱᱠᱷᱟᱱ ᱱᱚᱣᱟ ᱫᱚ ᱟᱵᱚᱣᱟᱜ ᱠᱚᱢᱡᱩᱨᱤ ᱠᱟᱱ ᱛᱟᱵᱚᱱᱟ᱾ ᱜᱩᱨᱩ ᱜᱚᱢᱠᱮᱭᱟᱜ ᱠᱩᱠᱢᱩ ᱵᱟᱵᱚᱱ ᱯᱩᱨᱟᱹᱣ ᱫᱟᱲᱮᱭᱟᱜ ᱠᱟᱱᱟ᱾ ᱮᱱᱠᱷᱟᱱ ᱛᱤᱥ ᱵᱚᱱ ᱯᱩᱨᱟᱹᱣᱟ ᱟᱵᱚ ᱫᱚ? ᱱᱚᱜᱼᱚᱭ ᱛᱚ 24 ᱥᱮᱴᱮᱨᱮᱱᱟ, 23 ᱢᱟ ᱯᱟᱨᱚᱢᱚᱜ ᱞᱟᱹᱜᱤᱫ, 24 ᱥᱮᱴᱮᱨᱮᱱᱟ, 25 ᱛᱮ ᱟᱵᱚ ᱠᱚᱨᱟᱣ ᱦᱩᱭᱩᱜ ᱛᱟᱵᱚᱱᱟ᱾ ᱱᱚᱣᱟ ᱵᱟᱝᱵᱚᱱ ᱠᱚᱨᱟᱣ ᱞᱮᱠᱷᱟᱱ ᱟᱵᱚ ᱵᱚᱱ ᱟᱫᱚᱜᱼᱟ᱾ ᱜᱩᱨᱩ ᱜᱚᱢᱠᱮ ᱞᱟᱹᱭ ᱦᱚᱴᱚ ᱟᱠᱟᱫ ᱜᱮᱭᱟᱭ, ᱚᱠᱚᱭ ᱦᱚᱲᱟᱜ ᱚᱞ ᱵᱟᱹᱱᱩᱜ, ᱩᱱᱤ ᱦᱚᱲᱟᱜ ᱫᱚ ᱡᱚᱛᱚᱣᱟᱜ ᱟᱫᱚᱜᱼᱟ᱾ ᱩᱱᱤᱭᱟᱜ ᱫᱚ ᱢᱮᱫ ᱢᱟᱨᱥᱟᱞ ᱵᱟᱹᱱᱩᱜ ᱟᱹᱱᱤᱡ᱾ ᱮᱱᱠᱷᱟᱱ ᱚᱱᱟ ᱜᱮᱵᱚᱱ ᱧᱮᱞ ᱠᱮᱜᱼᱟ ᱱᱚᱰᱮ᱾ ᱮᱱᱠᱷᱟᱱ ᱚᱞ ᱫᱚᱵᱚᱱ ᱪᱮᱫ ᱜᱮᱭᱟ, ᱵᱟᱠᱷᱟᱱ ᱢᱤᱫ ᱫᱤᱱ ᱦᱤᱞᱳᱜ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ ᱟᱢ ᱦᱚᱸᱢ ᱟᱫᱚᱜ, ᱱᱚᱣᱟᱭ ᱨᱚᱲ ᱦᱚᱴᱚ ᱟᱠᱟᱫᱼᱟᱭ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱚᱱᱟ ᱵᱚᱦᱚᱜ ᱨᱮ ᱫᱚᱦᱚ ᱫᱚᱨᱠᱟᱨᱚᱜ ᱠᱟᱱᱟ, ᱢᱚᱱᱮ ᱫᱚᱦᱚ ᱫᱚᱨᱠᱟᱨᱚᱜ ᱠᱟᱱ ᱛᱟᱵᱚᱱᱟ᱾ ᱟᱢᱟᱜ ᱫᱷᱚᱨᱚᱢ ᱡᱩᱫᱤ ᱵᱟᱭ ᱛᱟᱦᱮᱱᱟ, ᱟᱢᱟᱜ ᱚᱞ ᱡᱩᱫᱤ ᱵᱟᱭ ᱛᱟᱦᱮᱱᱟ, ᱟᱢᱟᱜ ᱨᱚᱲ ᱡᱩᱫᱤ ᱵᱟᱭ ᱛᱟᱦᱮᱱᱟ, ᱯᱟᱹᱨᱥᱤ ᱵᱟᱭ ᱛᱟᱦᱮᱱᱟ, ᱮᱱᱠᱷᱟᱱ ᱟᱢ ᱫᱚᱢ ᱟᱫ ᱮᱱᱟ᱾ ᱥᱚᱦᱚᱨ ᱵᱟᱡᱟᱨ ᱨᱮ ᱡᱟᱦᱟᱸᱭ ᱢᱮᱱᱟᱜ ᱠᱚᱣᱟ, ᱩᱱᱠᱩ ᱧᱮᱞ ᱠᱚᱯᱮ, ᱜᱮᱥᱮᱨ ᱪᱟᱵᱟᱜ ᱠᱟᱱᱟ ᱠᱚ᱾ ᱱᱟ ᱫᱷᱚᱨᱚᱢᱮ ᱵᱟᱲᱟᱭ, ᱱᱟ ᱚᱞᱮ ᱵᱟᱲᱟᱭ, ᱱᱟ ᱟᱡᱟᱜ ᱨᱚᱲ ᱜᱮ ᱵᱟᱲᱟᱭ᱾ ᱱᱟᱦᱟᱜ ᱨᱮᱱ ᱜᱤᱫᱽᱨᱟᱹ ᱧᱮᱞ ᱠᱚᱯᱮ, ᱟᱵᱚᱨᱮᱱ ᱜᱤᱫᱽᱨᱟᱹ ᱜᱮ ᱵᱟᱠᱚ ᱨᱚᱲ ᱠᱟᱱᱟ᱾ ᱵᱟᱡᱟᱨ ᱨᱮ ᱢᱮᱱᱟᱜ ᱠᱚᱣᱟ, ᱤᱝᱞᱤᱥ ᱛᱮᱠᱚ ᱯᱟᱲᱦᱟᱜ ᱠᱟᱱᱟ, ᱚᱠᱚᱭ ᱦᱤᱱᱫᱤ ᱛᱮ ᱯᱟᱲᱦᱟᱜ ᱠᱟᱱᱟ, ᱚᱠᱚᱭ ᱵᱟᱝᱞᱟ ᱛᱮ ᱯᱟᱲᱦᱟᱜ ᱠᱟᱱᱟ, ᱚᱠᱚᱭ ᱩᱲᱤᱭᱟᱹ ᱛᱮ ᱯᱟᱲᱦᱟᱜ ᱠᱟᱱᱟ᱾ ᱮᱱᱠᱷᱟᱱ ᱵᱟᱹᱭ ᱵᱟᱹᱭ ᱛᱮ ᱟᱵᱚᱣᱟᱜ ᱞᱟᱠᱪᱟᱨ, ᱟᱵᱚᱣᱟᱜ ᱨᱚᱲ, ᱟᱵᱚᱣᱟᱜ ᱯᱟᱹᱨᱥᱤ ᱡᱚᱛᱚᱣᱟᱜ ᱵᱚᱱ ᱟᱫ ᱪᱟᱵᱟᱭᱮᱫᱼᱟ᱾ ᱱᱚᱝᱠᱟ ᱞᱮᱠᱷᱟᱱ ᱟᱵᱚ ᱢᱤᱫ ᱫᱤᱱ ᱦᱤᱞᱳᱜ ᱵᱚᱱ ᱟᱫᱚᱜᱼᱟ, ᱟᱵᱚᱣᱟᱜ ᱫᱟᱲᱮ ᱛᱟᱵᱚᱱ ᱪᱟᱵᱟᱜᱼᱟ᱾ ᱠᱷᱟᱱ ᱚᱱᱟᱛᱤᱧ ᱢᱮᱱᱟ, ᱥᱟᱱᱟᱢ ᱠᱚ ᱱᱚᱣᱟ ᱞᱩᱛᱩᱨ ᱨᱮ ᱨᱮᱵᱮᱫ ᱠᱟᱛᱮ ᱵᱚᱱ ᱫᱚᱦᱚ ᱠᱟᱜᱼᱟ ᱡᱮ ᱚᱞ ᱪᱤᱠᱤ ᱫᱚ ᱥᱮᱬᱟ ᱜᱮ ᱦᱩᱭᱩᱜ ᱛᱟᱵᱚᱱᱟ᱾ ᱟᱨ ᱞᱟᱡᱟᱣ ᱞᱮᱱᱠᱷᱟᱱ ᱵᱟᱭ ᱜᱟᱱᱚᱜᱼᱟ᱾ ᱟᱫᱚᱢ ᱠᱚᱫᱚ ᱠᱚ ᱞᱟᱡᱟᱜ ᱠᱟᱱᱟ, ᱥᱟᱱᱛᱟᱲ ᱛᱮ ᱨᱚᱲ ᱦᱚᱸᱠᱚ ᱞᱟᱡᱟᱜ ᱠᱟᱱᱟ᱾ ᱵᱟᱝ ᱞᱟᱡᱟᱣ ᱫᱚᱨᱠᱟᱨ᱾ ᱡᱟᱦᱟᱸ ᱨᱮ ᱟᱢ ᱢᱮᱱᱟᱢᱟ, ᱚᱸᱰᱮ ᱜᱮ ᱥᱟᱱᱛᱟᱲ ᱛᱮ ᱨᱚᱲ ᱢᱮ, ᱦᱮᱸ ᱥᱮ? ᱮᱱᱠᱷᱟᱱ ᱴᱷᱤᱠ ᱜᱮᱭᱟ, ᱱᱚᱰᱮ ᱫᱷᱟᱹᱵᱤᱡ ᱵᱚᱱ ᱥᱮᱬᱟ ᱠᱮᱜᱼᱟ᱾ ᱤᱱᱟᱹ ᱛᱟᱭᱚᱢ ᱡᱟᱯᱟᱜ ᱪᱤᱠᱤ ᱢᱮᱱᱟᱜᱼᱟ᱾ ᱡᱟᱯᱟᱜ ᱪᱤᱠᱤ ᱢᱮᱱᱟᱜᱼᱟ, ᱚᱱᱟ ᱵᱮᱜᱚᱨ ᱚᱞ ᱵᱟᱝ ᱜᱟᱱᱚᱜᱼᱟ᱾ ᱟᱹᱰᱤ ᱰᱷᱮᱨ ᱚᱞ ᱵᱟᱝ ᱜᱟᱱᱚᱜᱼᱟ, ᱚᱱᱟ ᱡᱟᱯᱟᱜ ᱪᱤᱠᱤ ᱵᱟᱝ ᱛᱟᱦᱮᱱ ᱠᱷᱟᱱ᱾ ᱚᱱᱟᱭ ᱵᱮᱵᱚᱥᱛᱷᱟ ᱦᱚᱴᱚ ᱟᱠᱟᱫᱼᱟ ᱜᱩᱨᱩ ᱜᱚᱢᱠᱮ᱾ ᱚᱱᱟ ᱫᱚ ᱱᱚᱜᱼᱚᱭ ᱢᱩ ᱴᱩᱰᱟᱹᱜ, ᱢᱩ ᱴᱩᱰᱟᱹᱜ, ᱱᱚᱣᱟ ᱫᱚ ᱪᱮᱛᱟᱱ ᱨᱮ ᱛᱟᱦᱮᱱᱟ, ᱟᱨ ᱜᱟᱹᱦᱞᱟᱹ ᱴᱩᱰᱟᱹᱜ ᱫᱚ ᱞᱟᱛᱟᱨ ᱥᱮᱫ ᱨᱮ᱾ ᱱᱚᱣᱟ ᱡᱟᱦᱟᱸ ᱟᱠᱷᱚᱨ ᱢᱮᱱᱟᱜᱼᱟ, ᱱᱚᱣᱟ ᱠᱚᱨᱮᱱᱟᱜ ᱞᱟᱛᱟᱨ ᱥᱮᱫ ᱨᱮ ᱱᱚᱣᱟ ᱫᱚ ᱞᱟᱜᱟᱛᱚᱜᱼᱟ, ᱟᱨ ᱱᱚᱣᱟ ᱫᱚ ᱪᱮᱛᱟᱱ ᱨᱮ, ᱢᱩ ᱴᱩᱰᱟᱹᱜ ᱫᱚ ᱪᱮᱛᱟᱱ ᱨᱮ, ᱢᱩ ᱴᱩᱰᱟᱹᱜ, ᱜᱟᱹᱦᱞᱟᱹ ᱴᱩᱰᱟᱹᱜ, ᱟᱨ ᱱᱚᱣᱟ ᱫᱚ ᱨᱮᱞᱟ᱾ ᱱᱚᱣᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ᱾ ᱟᱨ ᱱᱚᱣᱟ ᱯᱷᱟᱨᱠᱟ, ᱯᱷᱟᱨᱠᱟ ᱱᱚᱣᱟ ᱫᱚ, ᱟᱨ ᱱᱚᱣᱟ ᱫᱚ ᱚᱦᱚᱫ᱾ ᱚᱦᱚᱫ᱾ ᱠᱷᱟᱱ ᱱᱚᱣᱟ ᱠᱚᱦᱚᱸ ᱞᱟᱹᱠᱛᱤ ᱜᱮᱭᱟ ᱟᱵᱚᱣᱟᱜ ᱯᱟᱹᱨᱥᱤ ᱚᱞ ᱞᱟᱹᱜᱤᱫ, ᱥᱟᱵᱟᱫ ᱚᱞ ᱞᱟᱹᱜᱤᱫ, ᱟᱹᱲᱟᱹ ᱚᱞ ᱞᱟᱹᱜᱤᱫ᱾ ᱠᱷᱟᱱ ᱱᱚᱣᱟ ᱠᱚᱦᱚᱸ ᱟᱹᱰᱤ ᱟᱭᱢᱟ ᱡᱟᱭᱜᱟ ᱨᱮ ᱞᱟᱜᱟᱜᱼᱟ᱾ ᱵᱚᱭᱦᱟ ᱠᱚ, ᱢᱤᱥᱤ ᱠᱚ, ᱡᱟᱦᱟᱸ ᱜᱮ ᱯᱟᱹᱴᱷᱩᱣᱟᱹ ᱜᱤᱫᱽᱨᱟᱹ ᱠᱚ ᱢᱮᱱᱟᱜ ᱯᱮᱭᱟ, ᱡᱟᱦᱟᱸᱭ ᱠᱚ ᱥᱮᱬᱟ ᱨᱮᱱᱟᱜ ᱥᱟᱱᱟ ᱢᱮᱱᱟᱜᱼᱟ, ᱩᱱᱠᱩ ᱡᱩᱫᱤ ᱯᱮ ᱧᱮᱞ ᱠᱮᱫ ᱛᱟᱵᱚᱱᱟ, ᱪᱮᱫ ᱞᱮᱠᱟ ᱯᱮ ᱵᱩᱡᱷᱟᱹᱣ ᱠᱮᱜᱼᱟ, ᱟᱨ ᱛᱟᱭᱚᱢ ᱫᱟᱨᱟᱢ ᱱᱚᱣᱟ ᱠᱚᱢᱮᱱᱴ ᱨᱮ ᱞᱟᱹᱭᱟᱹᱧ ᱯᱮ ᱛᱟᱵᱚᱱ᱾ ᱟᱨ ᱞᱟᱭᱤᱠ ᱯᱮ, ᱞᱟᱭᱤᱠ ᱞᱮᱠᱷᱟᱱ, ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧᱟ᱾ ᱞᱟᱭᱤᱠ ᱞᱮᱠᱷᱟᱱ ᱪᱮᱫ ᱪᱤᱠᱟᱹᱜᱼᱟ? ᱫᱚᱦᱲᱟ ᱡᱮ ᱟᱨᱦᱚᱸᱧ ᱵᱮᱱᱟᱣᱟ, ᱱᱚᱣᱟ ᱵᱷᱤᱰᱤᱭᱳ ᱡᱮᱧ ᱵᱮᱱᱟᱣᱟ, ᱱᱚᱣᱟ ᱪᱤᱠᱤ ᱨᱮᱱᱟᱜ, ᱚᱞ ᱪᱤᱠᱤ ᱨᱮᱱᱟᱜ ᱡᱟᱦᱟᱸ ᱜᱤᱧ ᱵᱮᱱᱟᱣ, ᱱᱤᱭᱩᱡᱽ ᱤᱧ ᱵᱮᱱᱟᱣ, ᱱᱚᱣᱟ ᱟᱵᱚᱣᱟᱜ ᱥᱮᱪᱮᱫ ᱨᱮᱱᱟᱜ ᱤᱧ ᱵᱮᱱᱟᱣ, ᱥᱟᱶᱛᱟ ᱨᱮᱱᱟᱜ ᱤᱧ ᱵᱮᱱᱟᱣ, ᱟᱨ ᱥᱟᱶᱦᱮᱫ ᱨᱮᱱᱟᱜ ᱤᱧ ᱵᱮᱱᱟᱣ, ᱟᱵᱚᱣᱟᱜ ᱟᱹᱨᱤᱪᱟᱹᱞᱤ ᱨᱮᱱᱟᱜ ᱤᱧ ᱵᱮᱱᱟᱣ, ᱥᱚᱡᱷᱮ ᱟᱯᱮ ᱴᱷᱮᱱ ᱞᱟᱦᱟ ᱛᱮᱜᱮ ᱥᱮᱴᱮᱨᱚᱜᱼᱟ᱾ ᱚᱱᱟᱛᱮ ᱟᱯᱮ ᱥᱟᱵᱥᱠᱨᱟᱭᱤᱵ ᱯᱮ, ᱞᱟᱭᱤᱠ ᱯᱮ ᱟᱨ ᱥᱮᱭᱟᱨ ᱯᱮ, ᱟᱨ ᱠᱚᱢᱮᱱᱴ ᱦᱚᱸ ᱠᱚᱢᱮᱱᱴ ᱯᱮ᱾ ᱚᱠᱟ ᱠᱚᱨᱮ ᱵᱟᱭ ᱜᱟᱱᱚᱜ ᱠᱟᱱᱟ, ᱜᱟᱱᱚᱜ ᱠᱟᱱᱟ, ᱢᱟᱹᱱᱢᱤ ᱠᱟᱱᱟ ᱵᱚᱱ ᱛᱚ, ᱛᱟᱲᱟᱢ ᱛᱟᱲᱟᱢ ᱛᱮ ᱛᱚᱦᱚᱫ ᱦᱚᱸ ᱦᱩᱭᱩᱜ ᱜᱮᱭᱟ, ᱚᱞ ᱚᱞ ᱛᱮ ᱦᱩᱲᱟᱹᱜ ᱦᱚᱸ ᱦᱩᱭᱩᱜ ᱜᱮᱭᱟ, ᱦᱮᱸ ᱥᱮ? ᱚᱠᱚᱭ ᱦᱚᱸ ᱱᱚᱝᱠᱟᱱ ᱦᱚᱲ ᱫᱚ ᱵᱟᱹᱱᱩᱜ ᱵᱚᱱᱟ ᱡᱮ ᱡᱚᱛᱚᱣᱟᱜ ᱜᱮ ᱵᱟᱲᱟᱭᱟᱭ᱾ ᱦᱚᱭᱛᱳ ᱟᱢ ᱴᱷᱮᱱ ᱠᱟᱹᱴᱤᱡ ᱢᱮᱱᱟᱜᱼᱟ, ᱟᱢ ᱴᱷᱮᱱ ᱥᱚᱨᱮᱥ ᱡᱤᱱᱤᱥ ᱢᱮᱱᱟᱜᱼᱟ, ᱤᱧ ᱡᱟᱦᱟᱸᱧ ᱯᱟᱲᱦᱟᱣᱮᱫ ᱯᱮᱭᱟ, ᱤᱧ ᱠᱷᱚᱱ ᱦᱚᱸ ᱟᱢ ᱴᱷᱮᱱ ᱥᱚᱨᱮᱥ ᱢᱮᱱᱟᱜᱼᱟ᱾ ᱟᱢ ᱡᱟᱦᱟᱸᱢ ᱵᱟᱲᱟᱭᱟ, ᱤᱧ ᱵᱟᱹᱧ ᱵᱟᱲᱟᱭᱟ, ᱟᱨ ᱤᱧ ᱡᱟᱦᱟᱸᱧ ᱵᱟᱲᱟᱭᱟ, ᱟᱢ ᱵᱟᱢ ᱵᱟᱲᱟᱭᱟ᱾ ᱱᱚᱜᱼᱚ ᱱᱚᱝᱠᱟ ᱢᱮᱱᱟᱜᱼᱟ᱾ ᱦᱟᱹᱯᱟᱹᱴᱤᱧ ᱟᱵᱚᱱ ᱱᱚᱣᱟ ᱠᱚᱫᱚ ᱡᱚᱛᱚ ᱠᱚᱛᱮ ᱜᱮ᱾ ᱵᱟᱵᱚᱱ ᱦᱟᱹᱯᱟᱹᱴᱤᱧ ᱞᱮᱠᱷᱟᱱ, ᱵᱟᱵᱚᱱ ᱪᱮᱯᱮᱫ ᱞᱮᱱᱠᱷᱟᱱ, ᱱᱚᱣᱟ ᱫᱚ ᱵᱟᱝ ᱥᱚᱨᱮᱥᱚᱜ ᱛᱟᱵᱚᱱᱟ, ᱵᱟᱝ ᱞᱟᱦᱟ ᱤᱫᱤᱜ ᱛᱟᱵᱚᱱᱟ᱾ ᱮᱱᱠᱷᱟᱱ ᱢᱟ ᱮᱱᱠᱷᱟᱱ ᱛᱮᱦᱮᱧᱠᱟᱨ ᱢᱚᱛᱚ ᱫᱚ ᱤᱱᱠᱟᱹ ᱜᱮ᱾ ᱥᱟᱱᱟᱢ ᱵᱚᱭᱦᱟ ᱠᱚ, ᱢᱤᱥᱤ ᱠᱚ, ᱯᱟᱹᱴᱷᱩᱣᱟᱹ ᱜᱤᱫᱽᱨᱟᱹ ᱠᱚ ᱡᱟᱦᱟᱸ ᱢᱮᱱᱟᱜ ᱯᱮᱭᱟ, ᱵᱟᱝᱞᱟᱫᱮᱥ ᱨᱤᱱ, ᱱᱮᱯᱟᱞ ᱨᱤᱱ, ᱡᱟᱦᱟᱸ ᱠᱚᱨᱮ ᱜᱮ ᱟᱢᱮᱨᱤᱠᱟ ᱠᱚᱨᱮ ᱢᱮᱱᱟᱜ ᱵᱚᱱᱟ, ᱩᱱᱠᱩ ᱦᱚᱸ ᱱᱚᱣᱟ ᱡᱩᱫᱤ ᱵᱚᱱ ᱧᱮᱞᱮᱜᱼᱟ, ᱮᱱᱠᱷᱟᱱ ᱟᱯᱮ ᱦᱚᱸ ᱠᱟᱹᱴᱤᱡ ᱚᱠᱟ ᱠᱚᱨᱮ ᱵᱟᱝᱯᱮ ᱵᱩᱡᱷᱟᱹᱣ ᱫᱟᱲᱮᱭᱟᱜ ᱠᱟᱱ ᱛᱟᱵᱚᱱᱟ, ᱚᱱᱟ ᱠᱚ ᱠᱟᱹᱴᱤᱡ ᱤᱧ ᱦᱚᱸ ᱞᱟᱹᱭ ᱧᱚᱜ ᱟᱹᱧ ᱯᱮ ᱠᱚᱢᱮᱱᱴ ᱛᱟᱞᱟᱛᱮ᱾ ᱟᱨ ᱵᱟᱠᱷᱟᱱ ᱯᱷᱳᱱ ᱱᱚᱢᱵᱚᱨ ᱢᱟ ᱱᱟᱦᱟᱜ ᱞᱟᱛᱟᱨ ᱨᱮ ᱛᱟᱦᱮᱱ ᱠᱟᱱ ᱜᱮᱭᱟ, ᱚᱱᱟᱛᱮ ᱯᱷᱳᱱ ᱟᱹᱧ ᱯᱮ, ᱜᱚᱢᱠᱮ ᱱᱚᱣᱟ ᱫᱚ ᱵᱟᱭ ᱜᱟᱱ ᱞᱮᱱᱟ, ᱱᱚᱣᱟ ᱫᱚ ᱱᱚᱝᱠᱟ ᱦᱩᱭᱩᱜᱼᱟ, ᱥᱮ ᱱᱚᱰᱮ ᱵᱟᱹᱧ ᱵᱩᱡᱷᱟᱹᱣ ᱞᱟᱜ ᱫᱚ, ᱱᱚᱰᱮ ᱚᱠᱟ ᱞᱮᱠᱟᱨᱮ ᱱᱚᱣᱟ ᱱᱚᱝᱠᱟᱭᱮᱱᱟ᱾ ᱮᱱᱠᱷᱟᱱ ᱪᱮᱥᱴᱟᱭᱟᱵᱚᱱ, ᱠᱩᱨᱩᱢᱩᱴᱩᱭᱟᱵᱚᱱ ᱚᱱᱟ ᱠᱚ ᱞᱟᱹᱭ ᱞᱟᱹᱜᱤᱫ ᱛᱮ᱾ ᱮᱱᱠᱷᱟᱱ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱟᱨᱦᱚᱸ ᱡᱚᱦᱟᱨ᱾ ᱛᱮᱦᱮᱧ ᱠᱟᱨ ᱢᱚᱛᱚ ᱫᱚ ᱱᱚᱰᱮ ᱜᱮᱵᱚᱱ ᱢᱩᱪᱟᱹᱫ ᱠᱮᱜᱼᱟ ᱱᱚᱣᱟ ᱥᱟᱱᱛᱟᱲᱤ ᱟᱠᱷᱲᱟ ᱫᱚ᱾